ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟᱹ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱲ ᱥᱟᱶᱛᱮ ᱜᱩᱡᱩᱜ ᱞᱮᱠᱷᱟ ᱵᱟᱲᱦᱟᱣ ᱟᱠᱟᱱᱟ᱾ ᱦᱚᱞᱟ ᱱᱟᱣᱟ ᱠᱟᱨᱛᱮ 39,097 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ ᱛᱟᱦᱮᱸ ᱠᱟᱱᱟ 35,300 ᱠᱷᱚᱱ ᱱᱟᱥᱮ ᱵᱟᱹᱲᱛᱤ᱾ ᱩᱱ ᱚᱠᱛᱮ 35,087 ᱡᱚᱱᱟ ᱠᱳᱨᱳᱱᱟ ᱨᱩᱜᱤ ᱠᱚ ᱵᱩᱜᱤ ᱟᱠᱟᱱᱟ᱾ ᱦᱚᱞᱟ ᱟᱨᱦᱚᱸ 546 ᱡᱚᱱᱟ ᱠᱳᱨᱳᱱᱟ ᱨᱩᱜᱤ ᱠᱚ ᱜᱚᱡ ᱮᱱᱨᱮ ᱚᱱᱟ ᱞᱮᱠᱷᱟ ᱦᱚᱸ ᱵᱟᱲᱦᱟᱣ ᱠᱟᱛᱮ 4,08,977 ᱦᱩᱭ ᱮᱱᱟ᱾ ᱯᱚᱱᱚᱛ ᱨᱮ ᱫᱤᱱᱟᱹᱢ ᱠᱳᱨᱳᱱᱟ ᱩᱱᱩᱪᱟᱹᱲ ᱱᱟᱥᱮ ᱵᱟᱲᱦᱟᱣ ᱠᱟᱛᱮ 842 ᱦᱩᱭ ᱟᱠᱟᱱᱟ᱾ ᱞᱟᱦᱟ ᱦᱤᱞᱚᱜ ᱚᱱᱟ ᱞᱮᱠᱷᱟ ᱫᱚ ᱛᱟᱦᱮᱸ ᱠᱟᱱᱟ 793᱾ ᱩᱱ ᱚᱠᱛᱮ 942 ᱡᱚᱱᱟ ᱠᱳᱨᱳᱱᱟ ᱨᱩᱜᱤ ᱦᱚᱸᱠᱚ ᱵᱩᱜᱤ ᱟᱠᱟᱱᱟ᱾ ᱦᱚᱞᱟ ᱟᱨᱦᱚᱸ 16 ᱡᱚᱱᱟ ᱠᱳᱨᱳᱱᱟ ᱨᱩᱜᱤ ᱠᱚ ᱜᱚᱡ ᱮᱱᱨᱮ ᱚᱱᱟ ᱞᱮᱠᱷᱟ ᱦᱚᱸ ᱵᱟᱲᱦᱟᱣ ᱠᱟᱛᱮ 18,056 ᱦᱩᱭ ᱮᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱦᱚᱞᱟ ᱥᱤᱸᱜᱟᱹᱲ ᱥᱚᱫᱚᱨ ᱨᱤᱯᱳᱨᱴ ᱨᱮ ᱱᱚᱣᱟ ᱵᱟᱰᱟᱭ ᱟᱠᱟᱱᱟ᱾ ᱫᱤᱥᱚᱢ ᱨᱮ ᱦᱚᱞᱟ ᱦᱟᱹᱵᱤᱡ ᱛᱮ 42 ᱠᱟᱨᱳᱲ 34 ᱞᱟᱠᱷ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱣᱟᱫ ᱠᱚᱣᱟ᱾ ᱯᱟᱨᱚᱢᱮᱱ 24 ᱴᱟᱲᱟᱝ ᱵᱷᱤᱛᱨᱤ ᱨᱮ ᱫᱤᱥᱚᱢ ᱨᱮ 54,76,000 ᱠᱷᱚᱱ ᱦᱚᱸ ᱵᱟᱹᱲᱛᱤ ᱴᱤᱠᱟᱹ ᱨᱮᱭᱟᱜ ᱰᱳᱡᱽ ᱮᱢ ᱟᱠᱟᱣᱟᱫ ᱠᱚᱣᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱰᱚᱜᱚᱨ ᱨᱮ ᱵᱟᱰᱟᱭ ᱟᱠᱟᱱᱟ᱾ ᱱᱚᱣᱟ ᱯᱚᱱᱚᱛ ᱨᱮ ᱦᱚᱞᱟ 3,33,000 ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱣᱟᱫ ᱠᱚᱣᱟ᱾ ᱯᱚᱱᱚᱛ ᱨᱮ ᱱᱤᱛ ᱦᱟᱹᱵᱤᱡ ᱛᱮ ᱡᱷᱚᱛᱚᱢ ᱨᱮ 2 ᱠᱟᱨᱳᱲ 73,33,000 ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱣᱟᱫ ᱠᱚᱣᱟ ᱢᱮᱱᱛᱮ ᱯᱚᱱᱚᱛ ᱦᱚᱲᱢᱚ ᱥᱟᱶᱟᱨ ᱫᱚᱯᱛᱚᱨ ᱰᱚᱜᱚᱨ ᱨᱮ ᱱᱚᱣᱟ ᱵᱟᱰᱟᱭ ᱟᱠᱟᱱᱟ᱾ ᱠᱳᱨᱳᱱᱟ ᱴᱤᱠᱟᱹ ᱮᱢᱚᱜ ᱨᱮᱭᱟᱜ ᱞᱮᱠᱷᱟ ᱞᱮᱠᱟᱛᱮ ᱫᱤᱥᱚᱢ ᱨᱮᱭᱟᱜ ᱛᱩᱨᱩᱭ ᱜᱚᱴᱟᱝ ᱥᱮᱬᱟ ᱱᱟᱜᱽᱨᱟᱦᱟ ᱢᱩᱫᱽᱨᱮ ᱠᱳᱞᱠᱟᱛᱟ ᱯᱳᱭᱞᱳ ᱴᱷᱟᱶ ᱨᱮ ᱦᱮᱱᱟᱜᱼᱟ᱾ ᱱᱤᱛ ᱦᱟᱹᱵᱤᱡ ᱛᱮ ᱱᱚᱣᱟ ᱱᱟᱜᱽᱨᱟᱦᱟ ᱨᱮᱱ ᱥᱟᱭᱠᱟᱲᱟ 61.8 ᱥᱟᱭᱦᱤᱸᱥ ᱠᱳᱨᱳᱱᱟ ᱨᱮᱭᱟᱜ ᱯᱳᱭᱞᱳ ᱰᱳᱡᱽ ᱧᱟᱢ ᱟᱠᱟᱫᱼᱟ᱾ ᱥᱟᱭᱠᱟᱲᱟ 21 ᱥᱟᱭᱦᱤᱸᱥ ᱢᱟᱱᱣᱟ ᱜᱮ ᱴᱤᱠᱟᱹ ᱨᱮᱭᱟᱜ ᱵᱟᱱᱟᱨ ᱰᱳᱡᱽ ᱠᱚ ᱧᱟᱢ ᱟᱠᱟᱫᱼᱟ᱾ ᱚᱱᱛᱮ ᱴᱤᱠᱟᱹ ᱮᱢᱚᱜ ᱨᱮᱭᱟᱜ ᱞᱮᱠᱷᱟ ᱞᱮᱠᱟᱛᱮ ᱥᱮᱬᱟ ᱱᱟᱜᱽᱨᱟᱦᱟ ᱠᱚ ᱵᱷᱤᱛᱨᱤ ᱨᱮ ᱫᱤᱞᱞᱤ ᱛᱟᱭᱚᱢ ᱨᱮᱜᱮ ᱦᱮᱱᱟᱜᱼᱟ᱾ ᱚᱸᱰᱮ ᱢᱚᱴᱷᱮ ᱥᱟᱭᱠᱟᱲᱟ 35.1 ᱥᱟᱭᱦᱤᱸᱥ ᱢᱟᱱᱣᱟ ᱴᱤᱠᱟᱹ ᱧᱟᱢ ᱟᱠᱟᱫᱼᱟ᱾ ᱩᱱᱠᱩ ᱢᱩᱫᱽᱨᱮ ᱥᱟᱭᱠᱟᱲᱟ 11.1 ᱥᱟᱭᱦᱤᱸᱥ ᱢᱟᱱᱣᱟ ᱫᱚᱥᱟᱨ ᱰᱳᱡᱽ ᱠᱚ ᱧᱟᱢ ᱟᱠᱟᱫᱼᱟ᱾ ᱪᱟᱥ ᱟᱹᱱ ᱤᱫᱤ ᱠᱟᱛᱮ ᱛᱮᱭᱟᱨ ᱟᱠᱟᱱ ᱟᱱᱟᱴ ᱥᱚᱦᱞᱮ ᱫᱤᱥᱟᱹ ᱥᱚᱨᱠᱟᱨ ᱟᱨ ᱪᱟᱹᱥᱤ ᱤᱭᱩᱱᱤᱭᱚᱱ ᱠᱚ ᱢᱩᱫᱽᱨᱮ ᱜᱟᱯᱟᱞᱢᱟᱨᱟᱣ ᱪᱟᱹᱞᱩ ᱜᱮ ᱦᱮᱱᱟᱜᱼᱟ ᱢᱮᱱᱛᱮ ᱠᱮᱱᱫᱨᱤᱭᱚ ᱪᱟᱥ ᱢᱚᱱᱛᱨᱤ ᱢᱟᱱᱚᱛᱟᱱ ᱱᱚᱨᱮᱱᱫᱨᱚ ᱥᱤᱝ ᱛᱳᱢᱚᱨ ᱮ ᱢᱮᱱ ᱟᱠᱟᱫᱼᱟ᱾ ᱥᱚᱨᱠᱟᱨ ᱫᱚ ᱱᱤᱛ ᱦᱟᱹᱵᱤᱡ ᱛᱮ ᱪᱟᱹᱥᱤ ᱤᱭᱩᱱᱤᱭᱚᱱ ᱨᱮᱱ ᱞᱤᱰᱟᱨ ᱠᱚ ᱥᱟᱶ 11 ᱫᱷᱟᱣ ᱮ ᱫᱩᱲᱩᱵ ᱧᱟᱯᱟᱢ ᱟᱠᱟᱱᱟ᱾ ᱢᱟᱱᱚᱛᱟᱱ ᱛᱳᱢᱚᱨ ᱫᱚ ᱦᱚᱞᱟ ᱨᱟᱡᱽᱡᱚ ᱥᱚᱵᱷᱟ ᱨᱮ ᱢᱤᱫ ᱠᱩᱠᱞᱤ ᱨᱮᱭᱟᱜ ᱚᱞ ᱟᱠᱷᱚᱨ ᱛᱮ ᱛᱮᱞᱟ ᱨᱮ ᱱᱚᱣᱟᱭ ᱢᱮᱱ ᱟᱠᱟᱫᱼᱟ᱾ ᱥᱚᱨᱠᱟᱨ ᱫᱚ ᱠᱷᱟᱨᱥᱟᱞᱟ ᱟᱨ ᱱᱤᱨᱚᱲ ᱢᱚᱱᱮ ᱛᱮᱜᱮ ᱪᱟᱹᱥᱤ ᱠᱚ ᱥᱟᱶ ᱮ ᱜᱟᱯᱟᱞᱢᱟᱨᱟᱣ ᱮᱫᱼᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱟᱠᱟᱥᱵᱟᱱᱤ ᱨᱮᱭᱟᱜ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱨᱮ ᱟᱡᱟᱜ ᱜᱩᱱᱤ ᱵᱷᱟᱹᱵᱤᱛ ᱫᱤᱥᱩᱣᱟᱹ ᱠᱚ ᱥᱟᱶ ᱮ ᱦᱟᱯᱟᱴᱤᱧᱟ᱾ ᱛᱤᱠᱤᱱ 11 ᱴᱟᱲᱟᱝ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ ᱠᱷᱚᱱ ᱜᱮ ᱱᱚᱣᱟ ᱫᱚ ᱟᱸᱡᱚᱢᱚᱜᱼᱟ᱾ ᱚᱱᱟ ᱛᱟᱭᱚᱢ ᱠᱷᱚᱱ ᱜᱮ ᱮᱞᱮᱠᱷᱟᱨᱤ ᱯᱟᱹᱨᱥᱤ ᱛᱮ ᱛᱚᱨᱡᱚᱢᱟ ᱟᱸᱡᱚᱢᱚᱜᱼᱟ᱾ ᱞᱟᱹᱭ ᱛᱚᱨᱟ ᱞᱮᱠ ᱠᱟᱱᱟ, ᱢᱟᱱᱚᱛᱟᱱ ᱢᱳᱫᱤᱭᱟᱜ ᱱᱚᱣᱟ ᱫᱚ 79 ᱟᱱᱟᱜ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ᱾ ᱨᱟᱡᱽᱡᱚ ᱥᱚᱵᱷᱟ ᱨᱮᱭᱟᱜ ᱫᱟᱨᱟᱠᱟᱱ ᱵᱟᱪᱷᱱᱟᱣ ᱫᱤᱥᱟᱹ ᱛᱨᱤᱱᱚᱢᱩᱞ ᱠᱚᱝᱜᱨᱮᱥ ᱫᱚ ᱢᱟᱨᱮᱱ IAS officer ᱢᱟᱱᱚᱛᱟᱱ ᱡᱚᱦᱚᱨ ᱥᱚᱨᱠᱟᱨ ᱟᱠᱚᱭᱤᱡ ᱨᱟᱹᱥᱤᱭᱟᱹ ᱞᱮᱠᱟᱛᱮ ᱠᱚ ᱛᱤᱸᱜᱩᱭᱮ ᱠᱟᱱᱟ᱾ ᱮᱱᱟᱝ ᱥᱮᱛᱟᱜ ᱫᱚᱞ ᱯᱟᱦᱴᱟ ᱠᱷᱚᱱ ᱱᱚᱣᱟ ᱥᱚᱫᱚᱨ ᱟᱠᱟᱱᱟ᱾ ᱫᱤᱱᱮᱥ ᱛᱨᱤᱵᱮᱫᱤ ᱯᱚᱫᱮ ᱟᱲᱟᱜ ᱟᱠᱟᱫ ᱠᱷᱟᱹᱛᱤᱨ ᱱᱚᱣᱟ ᱯᱚᱱᱚᱛ ᱠᱷᱚᱱ ᱢᱤᱫᱴᱟᱝ ᱴᱷᱟᱶ ᱟᱹᱡᱟᱹᱣᱲᱤ ᱟᱠᱟᱱᱟ᱾ ᱫᱟᱨᱟᱠᱟᱱ ᱟᱜᱚᱥᱴ ᱪᱟᱸᱫᱚ 9 ᱢᱟᱹᱦᱤᱛ ᱚᱱᱟ ᱴᱷᱟᱶ ᱨᱮ ᱞᱟᱹᱜᱤᱫ ᱫᱚᱦᱲᱟ ᱵᱟᱪᱷᱱᱟᱣ ᱫᱚ ᱦᱩᱭᱩᱜᱚᱜᱼᱟ᱾ ᱟᱛᱳ ᱴᱚᱞᱟ ᱨᱮᱱ ᱛᱤᱨᱞᱟᱹ ᱠᱚ ᱠᱟᱹᱢᱤ ᱮᱢ ᱫᱤᱥᱟᱹ ᱯᱚᱱᱚᱛ ᱥᱚᱨᱠᱟᱨ ᱫᱚ ᱫᱟᱨᱟᱠᱟᱱ ᱟᱜᱚᱥᱴ ᱪᱟᱸᱫᱚ 16 ᱢᱟᱹᱦᱤᱛ ᱴᱷᱟᱲᱚ ᱟᱠᱟᱱ ᱠᱷᱮᱞᱟ ᱫᱤᱵᱚᱥ ᱥᱮ ᱠᱷᱮᱞᱚᱸᱰ ᱢᱟᱦᱟ ᱨᱮ ᱩᱱᱠᱩᱣᱟᱜ ᱛᱤ ᱛᱮ ᱵᱮᱱᱟᱣ ᱯᱷᱩᱴᱵᱚᱞ ᱜᱮ ᱦᱟᱹᱴᱤᱧᱟ᱾ ᱯᱚᱱᱚᱛ ᱠᱟᱹᱴᱤᱡ, ᱦᱩᱰᱤᱧ ᱟᱨ ᱢᱟᱹᱡᱷᱟᱹᱨᱤ ᱵᱤᱨᱤᱫ ᱫᱚᱯᱛᱚᱨ ᱟᱣᱛᱟ ᱨᱮ ᱦᱮᱱᱟᱜ ᱨᱤᱯᱷᱤᱭᱩᱡᱤ ᱦᱮᱱᱰᱤᱠᱨᱟᱯᱷᱴᱥ ᱱᱚᱣᱟᱭ ᱠᱟᱹᱢᱤᱭᱟ ᱢᱮᱱᱛᱮ ᱱᱚᱵᱟᱱᱱᱚ ᱰᱚᱜᱚᱨ ᱨᱮ ᱵᱟᱰᱟᱭ ᱟᱠᱟᱱᱟ᱾ ᱢᱮᱱ ᱛᱚᱨᱟ ᱞᱮᱠ ᱠᱟᱱᱟ, ᱯᱷᱩᱴᱵᱚᱞ ᱠᱷᱮᱞᱚᱸᱰ ᱟᱨᱦᱚᱸ ᱵᱟᱲᱦᱟᱣ ᱫᱤᱥᱟᱹ ᱯᱩᱭᱞᱩ ᱠᱷᱮᱞᱟ ᱫᱤᱵᱚᱥ ᱥᱮ ᱠᱷᱮᱞᱚᱸᱰ ᱢᱟᱦᱟ ᱨᱮ ᱯᱚᱱᱚᱛ ᱡᱟᱠᱟᱛ ᱨᱮ 1 ᱞᱟᱠᱷ ᱯᱷᱩᱴᱵᱚᱞ ᱦᱟᱹᱴᱤᱧᱚᱜᱼᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱦᱟ ᱨᱮᱜᱮ ᱞᱟᱹᱭ ᱟᱠᱟᱫᱼᱟ᱾ ᱩᱛᱛᱚᱨ ᱳᱰᱤᱥᱟ ᱟᱨ ᱯᱚᱪᱷᱤᱢ ᱵᱟᱝᱞᱟ ᱥᱟᱹᱢᱩᱫ ᱡᱟᱯᱟᱜ ᱵᱚᱝᱜᱳᱯᱚᱥᱟᱜᱚᱨ ᱨᱮ ᱩᱱᱟᱹᱣ ᱟᱠᱟᱱ ᱫᱟᱜ ᱨᱤᱢᱤᱞ ᱫᱟᱨᱟᱭ ᱛᱮ ᱠᱳᱞᱠᱟᱛᱟ ᱥᱟᱶᱛᱮ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱮᱞᱟ ᱠᱚᱨᱮ ᱯᱟᱨᱚᱢᱮᱱ ᱧᱤᱫᱟᱹ ᱠᱷᱚᱱ ᱜᱷᱟᱱᱮ ᱡᱷᱤᱲᱤᱠ ᱜᱷᱟᱱᱮ ᱡᱷᱚᱢᱚᱨᱮ ᱡᱟᱹᱲᱤᱭᱮᱫᱼᱟ᱾ ᱠᱳᱞᱠᱟᱛᱟ ᱥᱟᱶᱛᱮ ᱟᱲᱮᱯᱟᱥᱮ ᱮᱞᱟᱠᱟ ᱨᱮ ᱮᱱᱟᱝ ᱥᱮᱛᱟᱜ ᱠᱷᱚᱱ ᱜᱮ ᱡᱷᱤᱴᱤᱠ ᱡᱟᱹᱲᱤ ᱫᱚ ᱦᱩᱭᱩᱜ ᱠᱟᱱ ᱜᱮᱭᱟ᱾ ᱜᱟᱯᱟ ᱦᱚᱸ ᱟᱵᱚᱦᱟᱣᱟ ᱫᱚ ᱱᱚᱝᱠᱟ ᱜᱮ ᱛᱟᱦᱮᱱᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱫᱤᱥᱚᱢ ᱡᱟᱠᱟᱛ ᱨᱮ ᱥᱚᱨᱠᱟᱨᱤ ᱴᱤᱠᱟᱹ ᱮᱢᱚᱜ ᱠᱮᱱᱫᱨᱚ ᱠᱚᱨᱮ 18 ᱵᱚᱪᱷᱚᱨ ᱩᱢᱮᱨ ᱠᱷᱚᱱ ᱵᱟᱹᱲᱛᱤ ᱡᱷᱚᱛᱚᱢ ᱜᱮ ᱵᱮᱜᱚᱨ ᱜᱚᱱᱚᱝ ᱛᱮ ᱴᱤᱠᱟᱹ ᱮᱢᱟ ᱦᱟᱠᱚ ᱠᱟᱱᱟ᱾ ᱡᱩᱣᱟᱹᱱ ᱟᱸᱡᱚᱢᱤᱭᱟᱹ ᱠᱚ ᱴᱷᱮᱱ ᱟᱞᱮᱭᱟᱜ ᱟᱨᱫᱟᱥ, ᱴᱤᱠᱟᱹ ᱦᱟᱛᱟᱣ ᱯᱮ, ᱮᱴᱟᱜ ᱠᱚᱦᱚᱸ ᱴᱤᱠᱟᱹ ᱦᱟᱛᱟᱣ ᱨᱮ ᱥᱚᱯᱚᱦᱚᱫ ᱠᱚᱯᱮ, ᱪᱮᱫᱟᱜ ᱥᱮ ᱠᱳᱨᱳᱱᱟ ᱨᱮᱭᱟᱜ ᱵᱤᱯᱚᱫ ᱫᱚ ᱱᱤᱛ ᱦᱚᱸ ᱦᱮᱱᱟᱜ ᱜᱮᱭᱟ᱾ ᱚᱱᱟᱛᱮ ᱞᱟᱹᱠᱛᱤ ᱵᱮᱜᱚᱨ ᱚᱲᱟᱜ ᱨᱮᱜᱮ ᱛᱟᱦᱮᱱ ᱥᱟᱶᱛᱮ ᱠᱳᱵᱷᱤᱰ ᱱᱤᱭᱟᱢ ᱵᱤᱫᱷᱤ ᱦᱚᱸ ᱢᱟᱱᱟᱣ ᱵᱟᱛᱟᱣ ᱡᱟᱹᱨᱩᱲ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱦᱩᱭᱩᱜᱼᱟ᱾ ᱱᱤᱨᱟᱹᱭ ᱥᱟᱺᱜᱤᱧ ᱵᱩᱡᱟᱹᱭ ᱫᱚᱦᱚᱭ ᱫᱤᱥᱟᱹ 2 ᱜᱚᱡ ᱥᱟᱺᱜᱤᱧ ᱨᱮ ᱛᱟᱦᱮᱱ ᱦᱩᱭᱩᱜᱼᱟ᱾ ᱥᱟᱶᱛᱮ ᱛᱤ, ᱢᱩ, ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱞᱟᱞᱢᱳᱦᱚᱱ ᱴᱩᱰᱩ᱾ ᱵᱟᱲᱜᱮ ᱥᱤᱢᱟᱹᱱ ᱟᱲᱮ ᱨᱮ, ᱰᱤᱰᱟᱹᱦᱤ ᱜᱚᱰᱟ ᱨᱮ, ᱫᱟᱨᱮ ᱫᱟᱫᱟᱧ ᱨᱚᱦᱚᱭᱮ, ᱫᱟᱨᱮ ᱫᱟᱫᱟ ᱡᱚᱛᱚᱱ ᱦᱟᱨᱟᱭ ᱢᱮ᱾ ᱫᱟᱨᱮ ᱫᱟᱫᱟᱧ ᱨᱚᱦᱚᱭᱮ, ᱫᱟᱨᱮ ᱫᱟᱫᱟ ᱡᱚᱛᱚᱱ ᱦᱟᱨᱟᱭ ᱢᱮ᱾ ᱫᱟᱨᱮ ᱯᱮᱨᱮᱡ ᱵᱟᱦᱟᱛᱮ ᱱᱚᱣᱟ ᱨᱩᱯᱮ ᱱᱩᱫᱮᱞᱟ, ᱰᱟᱹᱨ ᱯᱮᱨᱮᱡ ᱡᱚᱛᱮ ᱦᱚᱲᱢᱚ ᱡᱤᱣᱤ ᱫᱚᱦᱚᱭᱟ᱾ ᱰᱟᱹᱨ ᱯᱮᱨᱮᱡ ᱡᱚᱛᱮ ᱦᱚᱲᱢᱚ ᱡᱤᱣᱤ ᱫᱚᱦᱚᱭᱟ᱾ ᱵᱟᱲᱜᱮ ᱥᱤᱢᱟᱹ ᱱᱟᱲᱮ ᱨᱮ, ᱰᱤᱰᱟᱹᱦᱤ ᱜᱚᱰᱟ ᱨᱮ, ᱫᱟᱨᱮ ᱫᱟᱫᱟᱧ ᱨᱚᱦᱚᱭᱮ, ᱫᱟᱨᱮ ᱫᱟᱫᱟ ᱡᱚᱛᱚᱱ ᱦᱟᱨᱟᱭ ᱢᱮ᱾ ᱫᱟᱨᱮ ᱫᱟᱫᱟᱧ ᱨᱚᱦᱚᱭᱮ, ᱫᱟᱨᱮ ᱫᱟᱫᱟ ᱡᱚᱛᱚᱱ ᱦᱟᱨᱟᱭ ᱢᱮ᱾ ᱞᱟᱦᱟᱛᱮ ᱱᱚᱣᱟ ᱨᱩᱯᱮ ᱱᱩᱫᱮᱞᱟ, ᱰᱟᱹᱨ ᱯᱮᱨᱮᱡᱚᱛᱮ ᱦᱚᱲᱢᱚ ᱡᱤᱣᱤ ᱫᱚᱦᱚᱭᱟ᱾ ᱰᱟᱹᱨ ᱯᱮᱨᱮᱡᱚᱛᱮ ᱦᱚᱲᱢᱚ ᱡᱤᱣᱤ ᱫᱚᱦᱚᱭᱟ᱾ ᱵᱟᱲᱜᱮ ᱥᱤᱢᱟᱹ ᱱᱟᱲᱮ ᱨᱮ, ᱰᱤᱰᱟᱹᱦᱤ ᱜᱚᱰᱟ ᱨᱮ, ᱫᱟᱨᱮ ᱫᱟᱫᱟᱧ ᱨᱚᱦᱚᱭᱮ, ᱫᱟᱨᱮ ᱫᱟᱫᱟ ᱡᱚᱛᱚᱱ ᱦᱟᱨᱟᱭ ᱢᱮ᱾ ᱫᱟᱨᱮ ᱫᱟᱫᱟᱧ ᱨᱚᱦᱚᱭᱮ, ᱫᱟᱨᱮ ᱫᱟᱫᱟ ᱡᱚᱛᱚᱱ ᱦᱟᱨᱟᱭ ᱢᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱟᱞᱢᱳᱦᱚᱱ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱱᱛᱟᱲᱤ ᱚᱱᱚᱬᱦᱮ ᱨᱮ ᱱᱟᱱᱟᱦᱟᱜ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱩᱭᱞᱩ ᱦᱟᱹᱴᱤᱧ᱾ ᱱᱚᱣᱟ ᱜᱟᱞᱢᱟᱨᱟᱣ ᱨᱮᱫᱚ ᱠᱚ ᱥᱮᱞᱮᱫ ᱟᱠᱟᱱᱟ ᱢᱚᱦᱟᱫᱮᱵ ᱦᱟᱸᱥᱫᱟ, ᱯᱨᱚᱯᱷᱮᱥᱚᱨ ᱥᱮᱢᱪᱚᱨᱚᱱ ᱦᱮᱢᱵᱽᱨᱚᱢ ᱟᱨ ᱯᱚᱨᱤᱢᱚᱞ ᱦᱮᱢᱵᱽᱨᱚᱢ᱾ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱜ ᱠᱤᱱᱟ ᱵᱟᱨ ᱦᱚᱲ ᱥᱟᱶᱦᱮᱫ ᱜᱟᱹᱠᱷᱩᱲᱤᱭᱟᱹ᱾ ᱢᱤᱫ ᱫᱚ ᱛᱮᱛᱨᱮ ᱯᱟᱛᱷᱟᱢ ᱥᱟᱥᱟᱯᱟᱲᱟᱣᱤᱡ ᱟᱨ ᱧᱩᱢ ᱩᱨᱩᱢ ᱚᱱᱚᱞᱤᱭᱟᱹ ᱢᱟᱱᱚᱛᱟᱱ ᱢᱚᱦᱟᱫᱮᱵ ᱦᱟᱸᱥᱫᱟ, ᱫᱚᱥᱟᱨᱤᱡ ᱫᱚ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱭᱟᱜ ᱥᱟᱱᱛᱟᱲᱤ ᱵᱤᱵᱷᱟᱜᱽ ᱨᱤᱱᱤᱡ ᱯᱨᱚᱯᱷᱮᱥᱚᱨ ᱟᱨ ᱧᱩᱢ ᱩᱨᱩᱢ ᱚᱱᱚᱬᱦᱤᱭᱟᱹ ᱚᱱᱚᱞᱤᱭᱟᱹ ᱯᱨᱚᱯᱷᱮᱥᱚᱨ ᱥᱮᱢᱪᱚᱨᱚᱱ᱾ ᱵᱟᱝᱞᱟ ᱛᱮᱠᱚ ᱞᱟᱹᱭᱫᱟ ᱟᱫᱷᱩᱱᱤᱠᱚᱛᱟ᱾ ᱟᱵᱚ ᱦᱚᱲ ᱛᱮᱫᱚ ᱪᱮᱫ ᱵᱚᱱ ᱞᱟᱹᱭ ᱫᱟᱲᱮᱭᱟᱜᱼᱟ? ᱦᱚᱲ ᱛᱮᱫᱚ ᱵᱚᱱ ᱞᱟᱹᱭᱟ ᱱᱟᱦᱟᱜ, ᱚᱱᱟ ᱠᱷᱚᱱ ᱱᱟᱱᱟᱦᱟᱜ᱾ ᱱᱟᱱᱟᱦᱟᱜ᱾ ᱦᱮᱸ᱾ ᱱᱟᱦᱟᱜ ᱠᱷᱚᱱ ᱟᱵᱚᱣᱟᱜ ᱨᱟᱸᱫᱟ ᱞᱮᱠᱟ ᱛᱮᱜᱮ ᱱᱟᱦᱟᱜ, ᱚᱱᱟ ᱫᱚᱵᱚᱱ ᱞᱟᱹᱭ ᱟᱫᱷᱩᱱᱤᱠ ᱵᱚᱱ ᱞᱟᱹᱭᱟ, ᱛᱟᱦᱚᱞᱮ ᱟᱫᱷᱩᱱᱤᱠᱚᱛᱟ ᱟᱵᱚ ᱱᱟᱱᱟᱦᱟᱜ ᱵᱚᱱ ᱞᱟᱹᱭ ᱫᱟᱲᱮᱭᱟᱜᱼᱟ᱾ ᱟᱥᱚᱞᱮ ᱟᱫᱷᱩᱱᱤᱠᱚᱛᱟ ᱵᱟᱝᱞᱟ ᱱᱚᱣᱟ ᱢᱤᱫᱴᱮᱱ ᱟᱯᱮᱠᱠᱷᱤᱠ ᱥᱚᱵᱟᱫ ᱠᱟᱱᱟ᱾ ᱱᱚᱣᱟ ᱨᱮᱭᱟᱜ ᱢᱤᱫᱴᱮᱱ ᱵᱩᱴᱟᱹ ᱥᱟᱺᱦᱤᱡ ᱡᱟᱦᱟᱱ ᱢᱟᱱᱮ ᱫᱚ ᱵᱟᱹᱱᱩᱜ ᱠᱟᱫᱟ᱾ ᱛᱮᱦᱮᱧ ᱡᱟᱦᱟᱸ ᱱᱟᱦᱟᱜ ᱵᱚᱱ ᱢᱮᱱᱮᱫ, ᱜᱟᱯᱟ ᱜᱮ ᱚᱱᱟ ᱫᱚ ᱟᱨᱦᱚᱸ ᱢᱟᱨᱮ ᱫᱟᱲᱮᱭᱟᱜᱼᱟ᱾ ᱮᱱᱛᱮ ᱨᱮᱦᱚᱸ ᱱᱟᱱᱟᱦᱟᱜ ᱚᱱᱚᱬᱦᱮ ᱥᱮ ᱱᱟᱱᱟᱦᱟᱜ ᱱᱚᱝᱠᱟ ᱢᱮᱱ ᱫᱚ ᱥᱟᱡᱟᱜ ᱜᱮᱭᱟ᱾ ᱠᱟᱛᱷᱟ ᱡᱚᱠᱷᱚᱱᱮᱢ ᱨᱟᱠᱟᱵ ᱠᱮᱫᱟ, ᱞᱟᱹᱭ ᱛᱟᱵᱚᱱ ᱢᱮ, ᱱᱚᱜᱼᱚᱭ ᱡᱮ ᱱᱟᱱᱦᱟᱜ ᱥᱮ ᱟᱫᱷᱩᱱᱤᱠᱚᱛᱟ ᱵᱚᱱ ᱞᱟᱹᱭ ᱮᱫᱟ, ᱱᱚᱣᱟ ᱞᱟᱹᱭ ᱛᱮᱫᱚ ᱪᱮᱫ ᱵᱚᱱ ᱵᱩᱡᱟ? ᱡᱩᱜᱽ ᱨᱮᱭᱟᱜ ᱛᱟᱞ ᱞᱮᱠᱟᱛᱮ ᱥᱟᱱᱟᱢ ᱜᱮ ᱵᱚᱫᱚᱞ ᱪᱟᱞᱟᱜ ᱠᱟᱱᱟ᱾ ᱛᱚ ᱥᱟᱶᱦᱮᱫ ᱪᱟᱨᱪᱟ ᱨᱮᱦᱚᱸ ᱡᱩᱫᱤ ᱚᱱᱚᱬᱦᱮ ᱨᱮᱭᱟᱜ ᱠᱟᱛᱷᱟ ᱵᱚᱱ ᱢᱮᱱᱟ, ᱛᱚ ᱡᱟᱦᱟᱸ ᱚᱱᱚᱬᱦᱮ ᱨᱮᱭᱟᱜ ᱵᱷᱟᱵᱽ, ᱠᱟᱛᱷᱟ ᱜᱟᱵᱟᱱ, ᱜᱚᱲᱦᱚᱱ, ᱨᱟᱫᱟ ᱥᱮ ᱥᱚᱱᱚᱫᱚᱨ ᱦᱚᱨᱟ ᱨᱮ ᱱᱟᱣᱟᱱᱟᱜ ᱪᱤᱛᱟᱹᱨᱮ ᱥᱚᱫᱚᱨᱟ, ᱚᱱᱟᱜᱮ ᱱᱟᱱᱦᱟᱜ ᱚᱱᱚᱬᱦᱮ ᱫᱚ᱾ ᱟᱪᱪᱷᱟ, ᱯᱨᱚᱯᱷᱮᱥᱚᱨ ᱦᱮᱢᱵᱨᱚᱢ, ᱟᱢ ᱠᱤ ᱢᱚᱦᱟᱫᱮᱵ ᱫᱟ ᱥᱟᱞᱟᱜ ᱢᱤᱫ ᱢᱚᱛ? ᱦᱮᱸ᱾ ᱥᱮ ᱟᱢᱟᱜ ᱡᱟᱦᱟᱱᱟᱜ ᱚᱱᱠᱟᱱᱟᱜ ᱦᱩᱫᱤᱥ ᱠᱟᱛᱷᱟ ᱢᱮᱱᱟᱜᱼᱟ? ᱦᱮᱸ, ᱱᱚᱣᱟ ᱨᱮ ᱢᱚᱛ ᱫᱚ ᱢᱤᱫ ᱢᱚᱛ ᱜᱮ, ᱮᱱᱛᱮ ᱨᱮᱦᱚᱸ ᱱᱚᱣᱟ ᱨᱮ ᱠᱟᱹᱴᱤᱡ ᱤᱧ ᱢᱟᱱᱮ ᱥᱮᱞᱮᱫᱟᱜ ᱠᱟᱱᱟ᱾ ᱦᱮᱸ, ᱦᱮᱸ, ᱡᱮ ᱱᱚᱜᱼᱚᱭ ᱢᱤᱫᱴᱟᱝ ᱡᱟᱦᱟᱸ ᱚᱠᱛᱚ ᱨᱮᱭᱟᱜ ᱢᱤᱫᱴᱟᱝ ᱨᱟᱫᱟ ᱞᱮᱠᱟᱛᱮ ᱢᱤᱫᱴᱟᱝ ᱚᱱᱚᱬᱦᱮ, ᱟᱵᱚ ᱢᱟ ᱥᱮᱨᱮᱧ ᱠᱷᱚᱱ ᱜᱮ ᱚᱱᱚᱬᱦᱮ ᱦᱮᱡ ᱟᱠᱟᱱᱟ᱾ ᱚᱱᱟᱛᱮ ᱟᱵᱚᱣᱟᱜ ᱡᱟᱦᱟᱸ ᱢᱟᱨᱮ ᱥᱮᱨᱮᱧ ᱠᱚ ᱟᱨᱠᱤ, ᱚᱱᱟ ᱠᱷᱚᱱ ᱜᱮ ᱯᱳᱭᱞᱳ ᱛᱮᱱᱟᱜ ᱡᱟᱦᱟᱸ ᱚᱱᱚᱬᱦᱮ ᱠᱚ, ᱚᱱᱟ ᱨᱮᱱᱟᱜ ᱨᱟᱫᱟ ᱫᱚ ᱚᱱᱠᱟ ᱜᱮ ᱛᱟᱦᱮᱸ ᱠᱟᱱᱟ᱾ ᱤᱱᱟᱹ ᱛᱟᱭᱱᱚᱢ ᱛᱟᱭᱱᱚᱢ ᱡᱟᱦᱟᱸ ᱠᱚ ᱦᱮᱡ ᱟᱹᱜᱩᱭᱮᱱᱟ, ᱚᱱᱚᱬᱦᱮ ᱨᱮᱱᱟᱜ ᱚᱱᱟᱨᱮ ᱨᱟᱥᱟ, ᱪᱷᱟᱸᱫᱟ, ᱟᱵᱷᱨᱟᱱ, ᱱᱚᱣᱟ ᱠᱚᱨᱮ ᱚᱱᱟ ᱨᱮᱱᱟᱜ ᱨᱟᱫᱟ ᱨᱮ ᱡᱚᱠᱷᱚᱱ ᱵᱚᱫᱚᱞ ᱤᱫᱤᱭᱮᱱᱟ, ᱟᱹᱨᱩ ᱯᱷᱮᱨᱟᱣ ᱤᱫᱤᱜ ᱠᱟᱱᱟ, ᱚᱱᱟᱜᱮ ᱩᱱᱫᱚ ᱚᱱᱟ ᱫᱚ ᱱᱟᱦᱟᱜ ᱥᱮ ᱱᱟᱱᱦᱟᱜ ᱚᱱᱚᱬᱦᱮ ᱵᱚᱱ ᱢᱮᱛᱟᱜ ᱠᱟᱱᱟ᱾ ᱮᱱᱛᱮ ᱥᱮᱫᱟᱭ ᱫᱚ ᱞᱮᱠᱷᱟ ᱡᱚᱠᱷᱟ ᱟᱠᱷᱚᱨ ᱟᱛᱮ ᱢᱩᱪᱟᱹᱫ ᱥᱟᱵᱟᱫ ᱨᱮ ᱢᱤᱞ ᱫᱚᱦᱚ ᱠᱟᱛᱮ ᱱᱟᱱᱟ ᱦᱩᱱᱟᱹᱨ ᱛᱟᱲ ᱥᱮ ᱪᱷᱚᱱᱫᱚ ᱜᱟᱵᱟᱱ ᱟᱛᱮ, ᱠᱟᱛᱷᱟ ᱜᱟᱵᱟᱱ ᱛᱮ ᱚᱱᱚᱬᱦᱮ ᱚᱞᱚᱜ ᱠᱟᱱ ᱛᱟᱦᱮᱸᱫ᱾ ᱱᱤᱛᱚᱜ ᱫᱚ ᱢᱮᱱᱠᱷᱟᱱ ᱱᱮᱛᱟᱨ ᱫᱚ ᱚᱱᱟ ᱛᱟᱲ ᱨᱟᱹᱯᱩᱫ ᱠᱟᱛᱮ ᱱᱟᱣᱟ ᱞᱮᱠᱟᱛᱮ ᱮᱠᱟᱞ ᱡᱩᱫᱟᱹ ᱨᱟᱫᱟ ᱛᱮ ᱚᱱᱚᱬᱦᱤᱭᱟᱹ ᱟᱭᱟᱜ ᱟᱹᱱᱟᱹᱭᱠᱟᱹᱣᱮ ᱥᱚᱫᱚᱨ ᱮᱫᱟ᱾ ᱱᱚᱣᱟ ᱦᱚᱸ ᱢᱤᱫᱴᱮᱱ ᱱᱟᱦᱟᱜ ᱚᱱᱚᱬᱦᱮ ᱨᱮᱭᱟᱜ ᱜᱩᱱ᱾ ᱪᱤᱱᱦᱟᱹ ᱞᱮᱠᱟᱛᱮ ᱵᱚᱱ ᱞᱟᱹᱭ ᱫᱟᱲᱮᱭᱟᱜᱼᱟ᱾ ᱵᱟᱱᱟ ᱦᱚᱲ ᱜᱮ ᱚᱱᱚᱬᱦᱮ ᱨᱮᱱᱟᱜ ᱠᱟᱛᱷᱟ ᱵᱤᱱ ᱥᱟᱵ ᱨᱟᱠᱟᱵ ᱠᱮᱫᱟ᱾ ᱛᱟᱦᱚᱞᱮ ᱠᱷᱟᱱ ᱟᱵᱚ ᱜᱟᱞᱢᱟᱨᱟᱣ ᱟᱵᱚᱱ ᱥᱟᱱᱛᱟᱲᱤ ᱚᱱᱚᱬᱦᱮ ᱨᱮ ᱢᱚᱰᱟᱨᱱᱤᱡᱤᱢ ᱥᱮ ᱟᱫᱷᱩᱱᱤᱠᱚᱛᱟ ᱥᱮ ᱱᱟᱱᱦᱟᱜ ᱥᱮ ᱱᱟᱱᱟᱦᱟᱜ ᱡᱟᱦᱟᱸ ᱜᱮ ᱟᱹᱵᱤᱱ ᱵᱤᱱ ᱞᱟᱹᱭ ᱮᱫᱟ, ᱱᱚᱣᱟ ᱵᱟᱵᱚᱫ ᱛᱮᱜᱮ ᱛᱮᱦᱮᱧ ᱫᱚ ᱠᱟᱹᱴᱤᱡ ᱵᱚᱱ ᱜᱟᱞᱢᱟᱨᱟᱣ ᱞᱮᱜᱮ᱾ ᱟᱹᱵᱤᱱ ᱴᱷᱮᱱ ᱠᱷᱚᱱ, ᱵᱟᱱᱟ ᱦᱚᱲ ᱜᱮ ᱥᱟᱶᱦᱮᱫ ᱜᱟᱹᱠᱷᱩᱲᱤᱭᱟᱹ ᱠᱟᱱᱟ ᱵᱤᱱ, ᱟᱹᱵᱤᱱ ᱴᱷᱮᱱ ᱠᱷᱚᱱ ᱠᱟᱹᱴᱤᱡ ᱵᱟᱰᱟᱭ ᱨᱮᱱᱟᱜ ᱟᱸᱥ ᱟᱞᱮᱭᱟᱜ ᱢᱮᱱᱟᱜ ᱛᱟᱞᱮᱭᱟ᱾ ᱢᱚᱦᱟᱫᱮᱵ ᱫᱟ, ᱞᱟᱹᱭ ᱛᱟᱵᱚᱱ ᱢᱮ, ᱟᱵᱚᱣᱟᱜ ᱚᱱᱚᱬᱦᱮ ᱥᱟᱶᱦᱮᱫ ᱟᱵᱚ ᱡᱩᱫᱤ ᱵᱚᱱ ᱵᱤᱪᱟᱹᱨᱟᱵᱚᱱ, ᱧᱮᱞᱟᱵᱚᱱ, ᱱᱟᱜᱟᱢ ᱡᱩᱫᱤ ᱵᱚᱱ ᱧᱮᱞᱟ, ᱛᱟᱦᱚᱞᱮ ᱠᱷᱟᱱ ᱢᱟᱹᱡᱷᱤ ᱨᱟᱢᱫᱟᱥ ᱴᱩᱰᱩ ᱠᱷᱚᱱ ᱮᱦᱚᱵ ᱠᱟᱛᱮᱫ 100 ᱥᱮᱨᱢᱟ ᱠᱷᱚᱱ ᱦᱚᱸ ᱟᱹᱰᱤ ᱡᱟᱹᱥᱛᱤ ᱥᱮᱨᱢᱟ ᱵᱚᱱ ᱯᱟᱨᱚᱢ ᱟᱹᱜᱩ ᱠᱮᱫᱟ ᱚᱱᱚᱬᱦᱮ ᱥᱟᱶᱦᱮᱫ ᱨᱮᱱᱟᱜ ᱰᱟᱦᱟᱨ ᱵᱚᱱ ᱯᱟᱨᱚᱢ ᱟᱹᱜᱩ ᱠᱮᱫᱟ᱾ ᱛᱚ ᱦᱚᱸᱜᱼᱚᱭ ᱡᱮ ᱡᱟᱦᱟᱸ ᱵᱚᱱ ᱜᱟᱞᱢᱟᱨᱟᱣ ᱠᱟᱱᱟ, ᱱᱟᱱᱦᱟᱜ, ᱱᱟᱱᱟᱦᱟᱜ, ᱟᱨ ᱱᱚᱜᱼᱚ ᱱᱚᱣᱟ ᱫᱚ ᱛᱤᱥ ᱠᱷᱚᱱ ᱥᱟᱱᱛᱟᱲᱤ ᱚᱱᱚᱬᱦᱮ ᱨᱮ ᱟᱵᱚ ᱵᱚᱱ ᱧᱮᱞ ᱧᱟᱢ ᱮᱫᱟ? ᱥᱟᱱᱛᱟᱲᱤ ᱥᱟᱶᱦᱮᱫ ᱨᱮ ᱚᱱᱚᱬᱦᱮ ᱨᱮᱭᱟᱜ ᱱᱟᱜᱟᱢ ᱡᱩᱫᱤ ᱵᱚᱱ ᱯᱤᱪᱷᱟᱹᱭᱟ, ᱮᱸᱰᱮᱠᱷᱟᱱ ᱯᱟᱹᱦᱤᱞ ᱩᱛᱟᱹᱨ ᱚᱱᱚᱬᱦᱮ ᱯᱩᱛᱷᱤ ᱫᱚ ᱯᱟᱹᱣᱩᱞ ᱡᱩᱡᱷᱟᱹᱨ ᱥᱚᱨᱮᱱᱟᱜ ᱚᱱᱚᱬᱦᱮ ᱵᱟᱦᱟ ᱰᱟᱹᱞᱣᱟᱹᱜ, ᱡᱟᱦᱟᱸ ᱫᱚ 1936 ᱨᱮ ᱪᱷᱟᱯᱟ ᱞᱮᱱ᱾ ᱱᱚᱰᱮ ᱠᱷᱚᱱ ᱵᱚᱱ ᱥᱟᱵ ᱫᱟᱲᱮᱭᱟᱜᱼᱟ ᱢᱤᱫᱴᱮᱱ ᱨᱟᱫᱟ, ᱡᱟᱦᱟᱸ ᱫᱚ ᱥᱮᱨᱮᱧ ᱚᱱᱚᱬᱦᱮ, ᱫᱩᱨᱟᱹᱝ ᱦᱮᱸ ᱚᱱᱚᱬᱦᱮ ᱥᱮ ᱜᱤᱛᱤ ᱠᱚᱵᱤᱛᱟ ᱨᱮᱭᱟᱜ ᱚᱠᱛᱚ, ᱚᱱᱟ ᱥᱮᱱ ᱮᱱᱟ 1970 ᱦᱟᱹᱵᱤᱡ ᱢᱚᱴᱟᱢᱩᱴᱤ᱾ ᱚᱱᱟ ᱚᱠᱛᱚ ᱨᱮᱭᱟᱜ ᱡᱟᱦᱟᱸ ᱚᱱᱚᱬᱦᱮ ᱨᱮᱭᱟᱜ ᱵᱷᱟᱵᱽ ᱥᱮ ᱛᱷᱤᱢ, ᱠᱟᱛᱷᱟ ᱜᱟᱵᱟᱱ ᱵᱚᱱ ᱢᱮᱱ, ᱵᱟᱝᱠᱷᱟᱱ ᱫᱚ ᱪᱷᱚᱱᱫᱚ ᱜᱟᱵᱟᱱ ᱜᱮᱵᱚᱱ ᱢᱮᱱᱟ, ᱚᱱᱟ ᱢᱤᱫ ᱞᱮᱠᱟᱛᱮ ᱥᱮᱱ ᱦᱮᱡ ᱟᱠᱟᱱᱟ᱾ 70 ᱫᱚᱥᱚᱠ ᱨᱮᱫᱚ ᱚᱱᱚᱬᱦᱮ ᱨᱮ ᱢᱤᱫᱴᱮᱱ ᱱᱟᱣᱟ ᱨᱟᱫᱟ ᱧᱮᱞ ᱮᱱᱟ, ᱚᱱᱟ ᱫᱚ ᱜᱚᱲᱦᱚᱱ ᱥᱮᱫ ᱛᱮ, ᱠᱟᱛᱷᱟ ᱜᱟᱵᱟᱱ ᱥᱮ ᱥᱳᱭᱞᱤ ᱥᱮᱫ ᱛᱮ, ᱟᱨ ᱵᱤᱥᱚᱭ ᱵᱚᱥᱛᱩ ᱥᱮ ᱵᱷᱟᱵᱽ, ᱡᱟᱦᱟᱸ ᱜᱮ ᱛᱷᱤᱢ ᱡᱟᱦᱟᱸ ᱜᱮᱵᱚᱱ ᱢᱮᱱᱟ, ᱚᱱᱟ ᱥᱮᱫ ᱛᱮᱦᱚᱸ᱾ ᱛᱚ ᱚᱱᱟ ᱚᱠᱛᱚ ᱨᱮᱭᱟᱜ ᱟᱵᱚᱣᱟᱜ ᱥᱟᱶᱦᱮᱫ ᱥᱟᱠᱟᱢ ᱠᱚ ᱵᱚᱱ ᱜᱷᱟᱱᱴᱟ ᱞᱮᱠᱷᱟᱱ ᱵᱚᱱ ᱧᱮᱞᱟ ᱡᱮ ᱱᱟᱣᱟ ᱨᱟᱫᱟ ᱛᱮ ᱥᱮ ᱱᱟᱣᱟ ᱞᱮᱠᱟᱛᱮ ᱡᱟᱦᱟᱸᱭ ᱠᱚ ᱚᱱᱟ ᱵᱤᱫᱟᱹᱞ ᱠᱚ ᱚᱞᱚᱜ ᱠᱚ ᱮᱦᱚᱵ ᱮᱱ ᱛᱟᱵᱚᱱ, ᱩᱱᱠᱩ ᱵᱷᱤᱛᱨᱤ ᱨᱮ ᱚᱱᱚᱬᱦᱤᱭᱟᱹ ᱚᱥᱤᱛ ᱥᱚᱨᱮᱱ, ᱨᱚᱵᱤᱞᱟᱞ ᱢᱟᱹᱡᱷᱤ ᱠᱩᱦᱩᱵᱟᱹᱣ, ᱴᱷᱟᱠᱩᱨ ᱯᱨᱚᱥᱟᱫᱽ ᱢᱩᱨᱢᱩ, ᱥᱟᱨᱟᱫᱟ ᱯᱨᱚᱥᱟᱫᱽ ᱠᱤᱥᱠᱩ, ᱠᱟᱡᱚᱞᱤ ᱥᱚᱨᱮᱱ, ᱵᱟᱞᱠᱤᱥᱳᱨ ᱵᱟᱥᱠᱮ ᱚᱨᱢᱟᱱ, ᱵᱟᱵᱩᱞᱟᱞ ᱢᱩᱨᱢᱩ ᱟᱹᱫᱤᱵᱟᱹᱥᱤ, ᱡᱚᱥᱚ ᱥᱟᱶᱛᱟᱞ, ᱡᱚᱞᱮᱥᱚᱨ ᱥᱚᱨᱮᱱ ᱥᱟᱶᱛᱟᱞ, ᱱᱚᱝᱠᱟᱱ ᱟᱭᱢᱟ ᱚᱱᱚᱬᱦᱤᱭᱟᱹ ᱠᱚ ᱛᱟᱦᱮᱸ ᱠᱟᱱᱟ, ᱱᱚᱣᱟ ᱦᱚᱨᱛᱮ ᱯᱟᱹᱣᱲᱤ ᱠᱚ ᱜᱤᱰᱤ ᱞᱟᱜᱼᱟ᱾ ᱟᱨ ᱚᱱᱟ ᱛᱟᱭᱚᱢ 80 ᱫᱚᱥᱚᱠ ᱨᱮ ᱫᱚ ᱚᱱᱚᱬᱦᱤᱭᱟᱹ ᱟᱠᱷᱲᱟ ᱨᱮ ᱢᱟᱨᱥᱟᱞ ᱦᱮᱢᱵᱨᱚᱢ ᱮ ᱩᱯᱮᱞ ᱮᱱ ᱠᱷᱟᱱ ᱱᱟᱦᱟᱜ ᱚᱱᱚᱬᱦᱮ ᱨᱮᱭᱟᱜ ᱟᱸᱫᱳᱲ ᱫᱚ ᱚᱱᱟ ᱦᱚᱨᱟ ᱯᱟᱸᱡᱟ ᱠᱟᱛᱮᱫ ᱚᱱᱟ ᱫᱮᱞᱟ ᱫᱮᱞᱤ ᱜᱮ ᱨᱩᱯᱪᱟᱸᱫᱽ ᱦᱟᱸᱥᱫᱟ, ᱡᱚᱫᱩᱢᱚᱱᱤ ᱵᱮᱥᱨᱟ, ᱥᱩᱱᱤᱞ ᱵᱚᱨᱚᱱ ᱢᱩᱨᱢᱩ, ᱟᱫᱤᱛᱭᱚ ᱠᱩᱢᱟᱨ ᱢᱟᱱᱰᱤ, ᱚᱵᱤᱱᱟᱥ ᱥᱚᱨᱮᱱ, ᱢᱳᱦᱤᱛ ᱠᱩᱢᱟᱨ ᱵᱮᱥᱨᱟ, ᱨᱟᱢᱮᱥᱣᱚᱨ ᱢᱩᱨᱢᱩ, ᱯᱨᱚᱯᱷᱮᱥᱚᱨ ᱥᱟᱢᱪᱚᱨᱚᱱ ᱦᱮᱢᱵᱨᱚᱢ, ᱱᱚᱝᱠᱟᱱ ᱠᱚ ᱟᱭᱢᱟ ᱠᱚ ᱩᱯᱮᱞ ᱮᱱᱟ᱾ ᱟᱨ ᱩᱱ ᱠᱷᱚᱱ ᱛᱮᱦᱮᱧ ᱦᱟᱹᱵᱤᱡ ᱱᱟᱦᱟᱜ ᱨᱟᱫᱟ ᱛᱮ ᱚᱱᱚᱬᱦᱮ ᱫᱚ ᱟᱨᱦᱚᱸ ᱥᱟᱸᱜᱮ ᱜᱟᱜ ᱤᱫᱤᱜ ᱠᱟᱱᱟ᱾ ᱟᱹᱰᱤ ᱟᱹᱰᱤ ᱱᱟᱯᱟᱭ ᱢᱤᱫᱴᱟᱝ ᱨᱟᱸᱫᱟ ᱥᱟᱵ ᱨᱟᱠᱟᱵ ᱠᱮᱫ ᱛᱟᱵᱚᱱᱟ ᱢᱚᱦᱟᱫᱮᱵ ᱫᱟ᱾ ᱯᱨᱚᱯᱷᱮᱥᱚᱨ ᱦᱮᱢᱵᱨᱚᱢ, ᱢᱚᱦᱟᱫᱮᱵ ᱫᱟ ᱡᱟᱦᱟᱸ ᱠᱟᱛᱷᱟᱭ ᱞᱟᱹᱭ ᱠᱮᱫᱟ, ᱫᱟᱹᱭᱠᱟᱹ ᱟᱛᱮᱫ ᱡᱩᱫᱤ ᱱᱟᱥᱮᱱᱟᱜ ᱮᱢ ᱞᱟᱹᱭ ᱟᱵᱚᱱᱟ ᱟᱢ᱾ ᱦᱮᱸ, ᱱᱚᱰᱮ ᱟᱵᱚ ᱱᱟᱦᱟᱜ ᱢᱮᱱ ᱡᱚᱝ ᱥᱮ ᱱᱟᱱᱟᱦᱟᱜ ᱚᱱᱚᱬᱦᱮ ᱤᱫᱤ ᱠᱟᱛᱮ ᱵᱚᱱ ᱜᱟᱞᱢᱟᱨᱟᱣ ᱮᱫᱟ᱾ ᱚᱱᱟ ᱨᱮᱱᱟᱜ ᱞᱟᱦᱟ ᱨᱮᱦᱚᱸ ᱵᱚᱱ ᱞᱟᱹᱭ ᱟᱠᱟᱫᱟ ᱡᱮ ᱟᱵᱚᱣᱟᱜ ᱢᱟ ᱯᱟᱹᱦᱤᱞᱟᱜ ᱫᱚ ᱦᱚᱲ ᱥᱟᱶᱦᱮᱫ ᱥᱮ ᱦᱚᱲ ᱥᱮᱨᱮᱧ ᱠᱚ ᱛᱟᱦᱮᱸ ᱠᱟᱱᱟ᱾ ᱚᱱᱟ ᱨᱮᱱᱟᱜ ᱨᱟᱫᱟ ᱨᱟᱹᱯᱩᱫ ᱠᱟᱛᱮ ᱡᱟᱦᱟᱸ ᱥᱟᱞ ᱞᱮᱠᱟᱛᱮ ᱵᱚᱱ ᱞᱟᱹᱭᱟ 1936, ᱡᱟᱦᱟᱸ ᱫᱚ ᱯᱟᱣᱩᱞ ᱡᱩᱡᱷᱟᱹᱨ ᱥᱚᱨᱮᱱᱟᱜ ᱯᱳᱭᱞᱳ ᱚᱱᱚᱬᱦᱮ ᱯᱩᱛᱷᱤ, ᱚᱱᱟ ᱚᱠᱛᱚ ᱨᱮᱱ ᱡᱟᱦᱟᱸᱭ ᱠᱚ ᱟᱵᱚᱨᱮᱱ ᱠᱚᱵᱤ, ᱩᱱᱠᱩ ᱡᱟᱦᱟᱸ ᱠᱚ ᱟᱨᱫᱟᱥ ᱠᱚ ᱮᱢ ᱠᱮᱫᱟ ᱥᱮ ᱡᱟᱦᱟᱸ ᱥᱩᱪᱚᱱᱟ ᱯᱚᱨᱵᱚ, ᱚᱱᱟ ᱨᱮᱱ ᱠᱚ ᱛᱟᱦᱮᱸ ᱠᱟᱱᱟ ᱯᱟᱣᱩᱞ ᱡᱩᱡᱷᱟᱹᱨ ᱥᱚᱨᱮᱱ, ᱥᱟᱹᱫᱷᱩ ᱨᱟᱢᱪᱟᱸᱫᱽ ᱢᱩᱨᱢᱩ, ᱱᱟᱭᱠᱮᱞ ᱢᱚᱝᱜᱚᱞ ᱪᱚᱸᱫᱽᱨᱚ ᱥᱚᱨᱮᱱ, ᱮᱢᱟᱱ ᱮᱢᱟᱱ ᱠᱚ᱾ ᱩᱱᱠᱩ ᱫᱚ ᱠᱤᱱᱛᱩ ᱥᱩᱪᱚᱱᱟ ᱯᱚᱨᱵᱚ᱾ ᱤᱱᱟᱹ ᱛᱟᱭᱱᱚᱢ ᱨᱮ ᱟᱨᱦᱚᱸ ᱠᱚ ᱦᱤᱡᱩᱜᱼᱟ ᱜᱳᱨᱟᱪᱟᱸᱫᱽ ᱴᱩᱰᱩ, ᱱᱟᱨᱟᱭᱚᱱ ᱥᱚᱨᱮᱱ ᱛᱚᱲᱮ ᱥᱩᱛᱟᱹᱢ, ᱴᱷᱟᱠᱩᱨ ᱯᱨᱚᱥᱟᱫᱽ ᱢᱩᱨᱢᱩ, ᱢᱟᱨᱥᱟᱞ ᱦᱮᱢᱵᱨᱚᱢ, ᱱᱚᱜᱼᱚ ᱱᱚᱝᱠᱟ ᱠᱟᱛᱮ ᱦᱮᱡ ᱤᱫᱤᱭᱮᱱᱟ ᱠᱚ ᱱᱟᱦᱟᱜ ᱨᱮ᱾ ᱛᱚ ᱯᱳᱭᱞᱳ ᱨᱮ ᱡᱟᱦᱟᱸ ᱨᱟᱹᱯᱩᱫ ᱮᱱᱟ ᱟᱵᱚᱣᱟᱜ, ᱩᱱᱫᱚ ᱛᱤᱱᱟᱹᱜ ᱟᱫᱷᱩᱱᱤᱠᱚᱛᱟ ᱥᱮ ᱱᱟᱱᱟᱦᱟᱜ ᱛᱟᱦᱮᱸ ᱠᱟᱱᱟ ᱥᱮ ᱵᱟᱝ, ᱢᱮᱱᱠᱷᱟᱱ ᱢᱟᱨᱟᱝ ᱠᱟᱛᱷᱟ ᱫᱚ ᱦᱩᱭᱩᱜ ᱠᱟᱱᱟ ᱚᱱᱮ ᱡᱮ ᱥᱮᱨᱮᱧ ᱠᱷᱚᱱ ᱵᱷᱮᱜᱟᱨ ᱮᱱᱟ, ᱚᱱᱟ ᱠᱩᱲᱪᱩᱫ ᱫᱮᱥᱮ ᱵᱮᱨᱮᱫ ᱯᱮ, ᱥᱟᱺᱰᱤ ᱥᱤᱢ ᱠᱚᱞᱮ ᱠᱷᱚᱱ ᱠᱤᱥᱱᱤ ᱫᱟᱨᱮ ᱠᱷᱚᱱ, ᱦᱚᱦᱚ ᱠᱟᱱ ᱧᱟᱧᱟᱢ ᱠᱟᱱ ᱫᱮᱥᱮ ᱵᱮᱨᱮᱫ ᱯᱮ᱾ ᱚᱱᱠᱟᱜᱮ ᱥᱟᱹᱫᱷᱩ ᱨᱟᱢᱪᱟᱸᱫᱽ ᱢᱩᱨᱢᱩᱣᱟᱜ ᱵᱟᱦᱟ ᱯᱚᱭᱨᱟᱱᱤ, ᱡᱟᱞᱟᱯᱩᱨᱤ ᱨᱮ ᱯᱚᱭᱨᱟᱱᱤ, ᱥᱚᱦᱟᱜᱽ ᱨᱤᱱᱤᱡ ᱟᱢ ᱫᱚ ᱨᱟᱱᱤ, ᱪᱚᱦᱚᱸᱠ ᱪᱤᱠᱚᱱ ᱫᱚᱨᱭᱟ ᱥᱚᱵᱷᱟᱢ ᱥᱟᱲᱚ᱾ ᱱᱚᱜᱼᱚ ᱱᱚᱝᱠᱟ ᱟᱵᱚᱣᱟᱜ ᱚᱱᱚᱬᱦᱮ ᱨᱮ ᱮᱛᱚᱦᱚᱵ ᱨᱮᱫᱚ ᱱᱚᱣᱟ ᱱᱟᱱᱟᱦᱟᱜ ᱦᱮᱡ ᱮᱱ ᱛᱟᱵᱚᱱᱟ᱾ ᱦᱮᱡ ᱮᱱ ᱛᱟᱵᱚᱱᱟ᱾ ᱟᱨ 70 ᱫᱚᱥᱚᱠ ᱨᱮᱱᱟᱜ ᱠᱟᱛᱷᱟᱢ ᱞᱟᱹᱭᱮᱫ ᱛᱟᱦᱮᱸᱫ ᱢᱚᱦᱟᱫᱮᱵ ᱫᱟ, 70 ᱫᱚᱥᱚᱠ ᱨᱮᱱ ᱟᱭᱢᱟ ᱚᱱᱚᱞᱤᱭᱟᱹ ᱠᱚ ᱦᱚᱸ ᱚᱱᱠᱟᱱᱟᱜ ᱟᱫᱷᱩᱱᱤᱠ ᱠᱚᱵᱤᱛᱟ ᱠᱚ ᱥᱮ ᱱᱟᱱᱟᱦᱟᱜ ᱚᱱᱚᱬᱦᱮ ᱠᱚᱠᱚ ᱚᱞ ᱟᱠᱟᱫᱟ, ᱢᱤᱫᱴᱟᱝ ᱵᱟᱨᱭᱟ ᱡᱩᱫᱤ ᱫᱟᱹᱭᱠᱟᱹ ᱡᱩᱫᱤ ᱟᱢ ᱞᱟᱹᱭ ᱛᱟᱵᱚᱱᱟᱢ᱾ ᱡᱟᱦᱟᱸ ᱫᱚ ᱡᱩᱫᱟᱹ ᱛᱮᱫ ᱢᱮᱱ ᱛᱮᱫᱚ ᱯᱟᱹᱦᱤᱞ ᱥᱮᱱ ᱡᱟᱦᱟᱸ ᱠᱚ ᱚᱱᱚᱬᱦᱮ ᱚᱞ ᱞᱮᱱ ᱫᱚ ᱥᱤᱨᱡᱚᱱ ᱨᱮᱭᱟᱜ ᱴᱷᱚᱱᱚᱠ ᱴᱷᱚᱥᱚᱠ ᱨᱩᱯ, ᱟᱹᱰᱤ ᱢᱚᱡᱽ ᱧᱮᱞ ᱡᱚᱝ, ᱡᱮ ᱛᱤᱨᱭᱳ ᱛᱟᱠᱚ ᱢᱟᱦᱨᱟ ᱠᱚᱲᱟ ᱫᱤᱱ ᱠᱚ ᱚᱨᱚᱝᱟ, ᱠᱚᱭᱞᱤ ᱪᱮᱬᱮ ᱠᱤᱥᱱᱤ ᱯᱤᱭᱳ ᱫᱤᱱ ᱠᱚ ᱥᱚᱲᱚᱝᱟ, ᱛᱤᱱᱟᱹᱜ ᱢᱚᱡᱽ ᱟᱛᱳ ᱫᱤᱥᱚᱢ᱾ ᱱᱚᱝᱠᱟᱱᱟᱜ ᱠᱚ ᱫᱩᱞᱟᱹᱲ ᱩᱭᱦᱟᱹᱨ ᱨᱮᱭᱟᱜ ᱟᱹᱱᱟᱹᱭᱠᱟᱹᱣ ᱠᱚ ᱛᱟᱦᱮᱸ ᱠᱟᱱᱟ ᱡᱟᱹᱥᱛᱤ, ᱟᱨ ᱫᱷᱚᱨᱚᱢ ᱟᱨ ᱥᱚᱢᱟᱡᱽ ᱥᱩᱥᱟᱹᱨ ᱨᱮᱭᱟᱜ ᱢᱤᱫ ᱵᱟᱨ ᱵᱷᱟᱵᱽᱱᱟ ᱠᱚ᱾ ᱢᱮᱱᱠᱷᱟᱱ 70 ᱫᱚᱥᱚᱠ ᱨᱮᱭᱟᱜ ᱚᱱᱚᱬᱦᱮ ᱨᱮᱫᱚ ᱢᱤᱫᱴᱮᱱ ᱧᱮᱞᱮᱱᱟ, ᱡᱟᱦᱟᱸ ᱫᱚ ᱥᱚᱢᱟᱡᱽ ᱨᱮᱭᱟᱜ ᱪᱤᱨᱜᱟᱹᱞ ᱵᱷᱟᱵᱽ ᱟᱹᱜᱩᱭ ᱞᱟᱹᱜᱤᱫ ᱛᱮ ᱥᱚᱢᱟᱡᱽ ᱥᱚᱪᱮᱛᱚᱱᱚᱛᱟ, ᱟᱨ ᱵᱟᱝᱠᱷᱟᱱ ᱵᱚᱱ ᱢᱮᱱᱟ ᱵᱟᱥᱛᱚᱵ ᱫᱷᱚᱨᱢᱤ, ᱥᱚᱢᱟᱡᱽ ᱨᱮᱭᱟᱜ ᱡᱟᱦᱟᱸ ᱵᱟᱥᱛᱚᱵ ᱪᱤᱛᱟᱹᱨ, ᱥᱟᱹᱨᱤᱱᱟᱜ ᱪᱤᱛᱟᱹᱨ ᱥᱟᱵ ᱥᱚᱫᱚᱨ ᱨᱮᱭᱟᱜ ᱠᱩᱨᱩᱢᱩᱴᱩ ᱚᱱᱚᱬᱦᱮ ᱛᱟᱞᱟᱛᱮ᱾ ᱡᱮ ᱚᱱᱟ ᱞᱮᱠᱟᱨᱮ ᱦᱩᱞᱜᱟᱹᱨ ᱚᱱᱚᱬᱦᱮ ᱥᱮ ᱯᱨᱚᱛᱤᱵᱟᱫᱤ ᱚᱱᱚᱬᱦᱮ ᱦᱚᱸ ᱢᱤᱫᱴᱮᱱ ᱫᱚ ᱠᱟᱱᱟ᱾ ᱟᱵᱚ ᱵᱚᱱ ᱧᱮᱞ ᱮᱫᱟ, ᱯᱨᱚᱛᱤᱵᱟᱫᱤ ᱚᱱᱚᱬᱦᱮ ᱫᱚ ᱨᱚᱲ ᱫᱟᱨᱟᱢ ᱦᱚᱸᱵᱚᱱ ᱢᱮᱱ ᱫᱟᱲᱮᱭᱟᱜᱼᱟ᱾ ᱡᱮᱞᱮᱠᱟ, ᱵᱤᱜᱽᱜᱟᱱ ᱨᱮᱭᱟᱜ ᱞᱟᱦᱟᱱᱛᱤ ᱥᱟᱶ ᱥᱟᱶᱛᱮ ᱦᱚᱲᱟᱜ ᱯᱟᱹᱛᱭᱟᱹᱣ, ᱞᱮᱠᱪᱟᱨ, ᱦᱩᱫᱤᱥ ᱵᱩᱫᱤᱥ ᱨᱮᱦᱚᱸ ᱟᱭᱢᱟ ᱵᱚᱱᱚᱫᱚᱞ ᱦᱮᱡ ᱠᱟᱱᱟ᱾ ᱥᱮᱫᱟᱭᱟᱜ ᱟᱹᱨᱤᱪᱟᱹᱞᱤ, ᱟᱪᱟᱨ ᱵᱤᱪᱟᱹᱨ ᱡᱮᱞᱮᱠᱟ ᱵᱟᱹᱭ ᱵᱟᱹᱭ ᱛᱮ ᱟᱫ ᱤᱫᱤᱜ ᱠᱟᱱᱟ, ᱚᱱᱟ ᱴᱷᱟᱶ ᱨᱮ ᱱᱟᱣᱟᱱᱟᱜ ᱠᱚ ᱦᱮᱡ ᱵᱚᱞᱚᱱ ᱠᱟᱱᱟ ᱱᱟᱣᱟ ᱞᱮᱠᱟᱛᱮ᱾ ᱟᱫᱚ ᱚᱱᱟ ᱫᱚ ᱚᱠᱟ ᱥᱮᱫᱟᱭ ᱟᱨ ᱚᱠᱟ ᱫᱚ ᱱᱟᱦᱟᱜ, ᱱᱚᱣᱟ ᱠᱚ ᱛᱟᱞᱟ ᱨᱮᱦᱚᱸ ᱟᱭᱢᱟ ᱨᱟᱯᱟᱪᱟᱜ ᱢᱮᱱᱟᱜ ᱠᱟᱫᱟ᱾ ᱥᱚᱢᱟᱡᱽ ᱨᱮᱱ ᱨᱮᱸᱜᱮᱡ ᱱᱟᱪᱟᱨ ᱟᱨ ᱛᱟᱭᱚᱢ ᱟᱠᱟᱱ ᱦᱚᱲ ᱠᱚᱣᱟᱜ ᱦᱚᱠ ᱟᱹᱭᱫᱟᱹᱨ ᱨᱮᱭᱟᱜ ᱟᱲᱟᱝ ᱠᱚ ᱛᱟᱠᱮᱨᱚᱜ ᱠᱟᱱᱟ᱾ ᱱᱚᱣᱟ ᱠᱚ ᱥᱚᱢᱚᱞ ᱟᱛᱮ ᱜᱮ ᱦᱩᱞᱜᱟᱹᱨ ᱚᱱᱚᱬᱦᱮ ᱫᱚ᱾ ᱛᱚ ᱦᱩᱞᱜᱟᱹᱨᱤᱭᱟᱹ ᱚᱱᱚᱬᱦᱤᱭᱟᱹ ᱫᱚ ᱵᱟᱥᱛᱚᱵ ᱨᱮᱭᱟᱜ ᱠᱮᱴᱮᱡ ᱪᱟᱹᱴᱟᱹᱱᱤ ᱨᱮ ᱫᱩᱲᱩᱵ ᱠᱟᱛᱮ ᱡᱟᱦᱟᱸᱭ ᱧᱮᱞᱟ, ᱡᱟᱦᱟᱸ ᱫᱚ ᱥᱟᱹᱨᱤᱱᱟᱜ, ᱚᱱᱟᱜᱮ ᱥᱟᱵ ᱥᱚᱫᱚᱨᱟ᱾ ᱱᱚᱝᱠᱟᱱ ᱢᱤᱫᱴᱮᱱ ᱚᱱᱚᱬᱦᱮ ᱡᱮᱞᱮᱠᱟᱧ ᱞᱟᱹᱭᱟ, ᱟᱵᱚᱨᱮᱱ ᱚᱱᱚᱬᱦᱤᱭᱟᱹ ᱢᱟᱨᱥᱟᱞ ᱦᱮᱢᱵᱨᱚᱢᱟᱜ ᱚᱱᱚᱬᱦᱮ ᱨᱮ, ᱠᱷᱟᱜ ᱠᱷᱟᱜ ᱞᱟᱸᱫᱟᱭᱮᱫᱟᱭ ᱨᱚᱦᱚᱲ ᱪᱩᱞᱦᱟᱹ᱾ ᱨᱟᱪᱟ ᱨᱮᱭᱟᱜ ᱢᱤᱫ ᱠᱚᱬ ᱨᱮ ᱚᱵᱚᱨ ᱟᱠᱟᱱᱟ ᱨᱚᱦᱚᱲ ᱪᱩᱞᱦᱟᱹ᱾ ᱛᱟᱹᱨᱩᱵ ᱞᱮᱠᱟ ᱨᱚᱠ ᱨᱚᱠᱚ ᱰᱟᱴᱟ ᱤᱥᱤᱲ ᱠᱟᱛᱮ ᱞᱟᱸᱫᱟᱭᱮᱫᱟᱭ ᱨᱟᱪᱟ ᱨᱮᱭᱟᱜ ᱨᱚᱦᱚᱲ ᱪᱩᱞᱦᱟᱹ᱾ ᱜᱷᱟᱨᱚᱸᱡᱽ ᱥᱮᱡ ᱠᱚᱭᱚᱜ ᱠᱟᱛᱮ ᱟᱪᱠᱟ ᱜᱮ, ᱟᱪᱠᱟ ᱜᱮᱧ ᱟᱸᱡᱚᱢ, ᱨᱮᱸᱜᱮᱡ ᱥᱟᱱᱛᱟᱲᱟᱜ ᱜᱷᱟᱨᱚᱸᱡᱽ ᱟᱸᱫ ᱢᱟᱸᱫᱟᱣ ᱠᱟᱛᱮ ᱨᱚᱦᱚᱲ ᱪᱩᱞᱦᱟᱹᱣᱟᱜ ᱞᱟᱸᱫᱟ, ᱦᱳ ᱦᱳ ᱦᱳ, ᱦᱟ ᱦᱟ ᱦᱟ, ᱦᱟ ᱦᱟ ᱦᱟ᱾ ᱱᱚᱜᱼᱚᱭ ᱡᱮ ᱨᱮᱸᱜᱮᱡ ᱦᱚᱲ ᱠᱚᱣᱟᱜ ᱚᱲᱟᱜ ᱨᱮᱭᱟᱜ, ᱜᱷᱟᱨᱚᱸᱡᱽ ᱨᱮᱭᱟᱜ ᱫᱩᱠ ᱨᱮᱭᱟᱜ ᱠᱟᱛᱷᱟ ᱢᱤᱫᱴᱮᱱ ᱚᱱᱚᱬᱦᱤᱭᱟᱹᱭ ᱟᱹᱭᱠᱟᱹᱣ ᱠᱟᱛᱮᱭ ᱥᱚᱫᱚᱨ ᱠᱟᱫᱟ ᱚᱱᱚᱬᱦᱮ ᱨᱮ᱾ ᱱᱚᱣᱟ ᱢᱤᱫ ᱞᱮᱠᱟᱱ, ᱴᱷᱤᱠ ᱟᱨ ᱢᱤᱫ ᱞᱮᱠᱟᱱ ᱠᱟᱛᱷᱟᱧ ᱞᱟᱹᱭᱟ ᱡᱮ ᱵᱤᱜᱽᱜᱟᱱ ᱟᱨ ᱯᱨᱚᱡᱩᱠᱛᱤ ᱨᱮᱭᱟᱜ ᱡᱟᱦᱟᱸ ᱞᱟᱦᱟᱱᱛᱤ ᱥᱟᱶ ᱥᱟᱶᱛᱮ ᱫᱤᱥᱚᱢ ᱨᱮ ᱟᱭᱢᱟ ᱥᱤᱞᱯᱟᱭᱚᱱ ᱦᱩᱭᱩᱜ ᱠᱟᱱᱟ, ᱠᱚᱞ ᱠᱟᱹᱨᱠᱷᱟᱱᱟ ᱦᱩᱭᱩᱜ ᱠᱟᱱᱟ, ᱫᱤᱥᱚᱢ ᱨᱮ ᱞᱟᱦᱟᱱᱛᱤ ᱦᱩᱭᱩᱜ ᱠᱟᱱᱟ, ᱚᱱᱟ ᱟᱨᱡᱟᱣ ᱥᱮ ᱩᱛᱯᱟᱫᱚᱱ ᱰᱷᱮᱨᱚᱜ ᱠᱟᱱᱟ, ᱫᱤᱥᱚᱢ ᱠᱤᱥᱟᱹᱬᱚᱜ ᱠᱟᱱᱟ᱾ ᱢᱮᱱᱠᱷᱟᱱ ᱚᱱᱟ ᱥᱟᱶ ᱥᱟᱶᱛᱮ ᱟᱭᱢᱟ ᱦᱚᱲ ᱟᱠᱚ ᱚᱛ ᱦᱟᱥᱟ ᱠᱷᱚᱱ ᱠᱚ ᱪᱷᱩᱰᱟᱹᱨᱚᱜ ᱠᱟᱱᱟ, ᱛᱩᱠᱟᱹ ᱟᱫ ᱪᱮᱬᱮ ᱞᱮᱠᱟ ᱠᱚ ᱦᱟᱞᱮ ᱰᱟᱞᱮ ᱵᱟᱲᱟᱭ ᱠᱟᱱᱟ᱾ ᱱᱚᱝᱠᱟᱱ ᱫᱩᱠ ᱧᱮᱞ ᱠᱟᱛᱮ ᱟᱨ ᱢᱤᱫ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩ ᱦᱟᱥᱟᱭ ᱞᱟᱭᱮᱫ ᱦᱟᱲᱟᱢ ᱚᱱᱚᱬᱦᱮ ᱚᱞ ᱮᱫᱟ᱾ ᱱᱩᱢᱤᱱ ᱢᱟᱨᱟᱝ ᱦᱟᱹᱴᱤᱭᱟᱹ ᱠᱟᱨᱠᱷᱟᱱᱟ ᱨᱮᱫᱚ ᱵᱟᱦᱨᱮ ᱦᱚᱲ ᱦᱚᱸ ᱥᱩᱵᱩᱫ ᱥᱩᱵᱩᱫ ᱠᱚ ᱠᱟᱹᱢᱤ ᱟᱹᱥᱩᱞᱚᱜ ᱠᱟᱱᱟ᱾ ᱟᱨ ᱱᱩᱭ ᱦᱟᱲᱟᱢ ᱵᱮᱪᱟᱨᱟ ᱠᱷᱟᱱ ᱫᱚ ᱫᱟᱭᱟ ᱜᱮ ᱴᱷᱤᱠᱟᱹ ᱦᱟᱥᱟᱭ ᱞᱟᱭᱮᱫ ᱟᱭᱟᱜ ᱡᱟᱱᱟᱢ ᱚᱲᱟᱜ ᱨᱮ᱾ ᱛᱚᱵᱮ ᱚᱱᱟ ᱞᱟᱹᱜᱤᱫ ᱛᱮ ᱚᱠᱚᱭ ᱴᱷᱮᱱ ᱦᱚᱸ ᱟᱨᱫᱟᱥ ᱵᱟᱹᱱᱩᱜ᱾ ᱟᱡ ᱮ ᱩᱡᱟᱹᱲᱮᱱ ᱨᱮᱭᱟᱜ ᱚᱡᱮ ᱫᱚ ᱵᱚᱫᱚᱞᱮᱱ ᱡᱩᱜᱽ ᱨᱮ ᱟᱭᱟᱜ ᱯᱮᱲᱛᱟ ᱢᱚᱞᱚᱝ ᱨᱮᱭᱟᱜ ᱫᱳᱥ ᱜᱮᱭ ᱢᱮᱛᱟᱜ ᱠᱟᱱᱟ᱾ ᱱᱚᱜᱼᱚ ᱱᱚᱝᱠᱟ ᱠᱟᱛᱮ ᱱᱟᱱᱟᱦᱟᱜ ᱚᱱᱚᱬᱦᱮ ᱛᱟᱞᱟᱛᱮ ᱥᱚᱫᱚᱨ ᱟᱠᱟᱱᱟ᱾ ᱟᱹᱰᱤ ᱱᱟᱯᱟᱭ ᱫᱟᱹᱭᱠᱟᱹ ᱟᱛᱮᱫ ᱮᱢ ᱞᱟᱹᱭ ᱠᱮᱫ ᱛᱟᱵᱚᱱᱟ᱾ ᱢᱟᱱᱚᱛᱟᱱ ᱢᱚᱦᱟᱫᱮᱵ ᱦᱟᱸᱥᱫᱟ ᱟᱨ ᱯᱨᱚᱯᱷᱮᱥᱚᱨ ᱥᱮᱢᱪᱚᱨᱚᱱ ᱦᱮᱢᱵᱨᱚᱢ ᱜᱚᱢᱠᱮ ᱠᱤᱱ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱫᱚ ᱱᱚᱰᱮ ᱜᱮᱵᱚᱱ ᱢᱩᱪᱟᱹᱫᱟ᱾ ᱟᱨᱦᱚᱸ ᱫᱚᱥᱟᱨ ᱦᱟᱹᱴᱤᱧ ᱨᱮᱵᱚᱱ ᱧᱟᱯᱟᱢᱟ᱾ ᱯᱳᱭᱞᱳ ᱦᱟᱹᱴᱤᱧ ᱨᱮᱫᱚ ᱢᱟ ᱡᱚᱦᱟᱨ᱾ ᱦᱮᱸ, ᱡᱚᱦᱟᱨ ᱜᱮ᱾ ᱥᱟᱱᱛᱟᱲᱤ ᱚᱱᱚᱬᱦᱮ ᱨᱮ ᱱᱟᱱᱟᱦᱟᱜ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱜᱟᱞᱢᱟᱨᱟᱣ ᱨᱮᱫᱚ ᱠᱚ ᱛᱟᱦᱮᱸ ᱠᱟᱱᱟ ᱢᱚᱦᱟᱫᱮᱵ ᱦᱟᱸᱥᱫᱟ, ᱯᱨᱚᱯᱷᱮᱥᱚᱨ ᱥᱮᱢᱪᱚᱨᱚᱱ ᱦᱮᱢᱵᱨᱚᱢ ᱟᱨ ᱯᱚᱨᱤᱢᱚᱞ ᱦᱮᱢᱵᱨᱚᱢ᱾ ᱱᱚᱣᱟ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱫᱚ ᱟᱸᱡᱚᱢᱚᱜᱼᱟ ᱜᱟᱯᱟ ᱥᱟᱱᱛᱟᱲᱤ ᱟᱠᱷᱲᱟ ᱨᱮ᱾ ᱚᱱᱟ ᱥᱟᱶᱛᱮ ᱟᱸᱡᱚᱢᱚᱜᱼᱟ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ ᱟᱨᱮ ᱥᱮᱨᱮᱧᱟ ᱠᱮᱥᱚᱵ ᱪᱚᱱᱫᱨᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱮᱱᱟᱜ ᱠᱤᱱᱟᱹ ᱟᱱᱱᱟᱨᱟᱱᱤ ᱦᱮᱢᱵᱨᱚᱢ ᱟᱨ ᱥᱨᱤᱢᱚᱛᱤ ᱴᱩᱰᱩ᱾ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱱᱱᱟᱨᱟᱱᱤ ᱦᱮᱢᱵᱽᱨᱚᱢ ᱟᱨ ᱥᱨᱤᱢᱚᱛᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾